ᱥᱟᱱᱟᱢ ᱠᱚ ᱡᱚᱦᱟᱨ᱾ ᱜᱮᱭᱟᱱ ᱥᱮᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱜᱟᱛᱮ ᱠᱚ, ᱛᱮᱦᱮᱧ ᱫᱚ ᱟᱨ ᱢᱤᱫᱴᱤᱡ ᱱᱟᱣᱟ ᱵᱷᱤᱰᱤᱭᱳ ᱟᱹᱜᱩ ᱠᱟᱛᱮ ᱤᱧ ᱦᱮᱡ ᱟᱠᱟᱱᱟ᱾ ᱟᱨ ᱛᱮᱦᱮᱧᱟᱜ ᱵᱷᱤᱰᱤᱭᱳ ᱨᱮᱫᱚ ᱵᱚᱱ ᱧᱮᱞ ᱫᱟᱲᱮᱭᱟᱜᱼᱟ ᱵᱷᱩᱨᱠᱟᱹ ᱤᱯᱤᱞ ᱨᱮᱱᱟᱜ ᱫᱚᱥᱟᱨ ᱯᱟᱨᱴ, ᱢᱮᱱᱫᱚ ᱯᱟᱨᱴ 2᱾ ᱡᱟᱦᱟᱸᱭ ᱠᱚ ᱡᱩᱫᱤ ᱯᱟᱨᱴ 1 ᱵᱷᱤᱰᱤᱭᱳ, ᱢᱮᱱᱫᱚ ᱵᱷᱩᱨᱠᱟᱹ ᱤᱯᱤᱞ ᱨᱮᱱᱟᱜ ᱯᱟᱨᱴ 1 ᱵᱷᱤᱰᱤᱭᱳ ᱵᱟᱵᱚᱱ ᱧᱮᱞ ᱟᱠᱟᱫᱼᱟ, ᱚᱱᱟ ᱦᱚᱸᱵᱚᱱ ᱧᱮᱞ ᱢᱟ᱾ ᱟᱨ ᱛᱮᱦᱮᱧ ᱫᱚᱵᱚᱱ ᱧᱮᱞᱟ ᱥᱮᱧ ᱟᱸᱡᱚᱢ ᱟᱵᱚᱱᱟ ᱵᱷᱩᱨᱠᱟᱹ ᱤᱯᱤᱞ ᱨᱮᱱᱟᱜ ᱜᱮ ᱛᱤᱱᱟᱹᱜ ᱜᱟᱱ ᱚᱱᱚᱬᱦᱮ ᱠᱚ᱾ ᱟᱨ ᱡᱟᱦᱟᱸᱭ ᱡᱩᱫᱤ ᱱᱚᱣᱟ ᱪᱮᱱᱮᱞ ᱵᱟᱵᱚᱱ ᱥᱟᱵᱥᱠᱨᱟᱭᱤᱵ ᱠᱟᱜᱼᱟ, ᱱᱚᱣᱟ ᱪᱮᱱᱮᱞ ᱵᱚᱱ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ, ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱞᱟᱭᱤᱠ, ᱥᱮᱭᱟᱨ, ᱠᱚᱢᱮᱱᱴ ᱫᱚ ᱟᱞᱚᱵᱚᱱ ᱦᱤᱲᱤᱧᱟ᱾ ᱫᱮᱞᱟ ᱛᱟᱦᱞᱮ ᱛᱮᱦᱮᱧᱟᱜ ᱵᱷᱩᱨᱠᱟᱹ ᱤᱯᱤᱞ ᱨᱮᱱᱟᱜ ᱛᱤᱱᱟᱹᱜ ᱜᱟᱱ ᱚᱱᱚᱬᱦᱮ ᱜᱤᱧ ᱯᱟᱲᱦᱟᱣ ᱟᱸᱡᱚᱢ ᱟᱵᱚᱱᱟ᱾ ᱟᱨ ᱱᱚᱣᱟ ᱫᱚᱠᱤᱱ ᱚᱞ ᱟᱠᱟᱫᱼᱟ ᱥᱟᱨᱚᱫᱟ ᱯᱨᱚᱥᱟᱫᱽ ᱠᱤᱥᱠᱩ ᱜᱚᱢᱠᱮ ᱛᱟᱹᱠᱤᱱ, ᱡᱟᱦᱟᱸᱭ ᱫᱚ ᱵᱟᱭᱱᱟ ᱧᱩᱛᱩᱢ ᱛᱟᱹᱠᱤᱱ ᱴᱚᱴᱠᱚ ᱢᱚᱞᱚᱝ᱾ ᱫᱮᱞᱟ ᱛᱟᱦᱞᱮ ᱛᱮᱦᱮᱧ ᱫᱚ ᱵᱷᱩᱨᱠᱟᱹ ᱤᱯᱤᱞ ᱨᱮᱱᱟᱜ ᱜᱮ ᱦᱚᱞᱟᱱᱟᱜ ᱥᱟᱨᱮᱡ, ᱢᱮᱱᱫᱚ ᱛᱮᱦᱮᱧ ᱫᱚ ᱫᱚᱥᱟᱨ ᱯᱟᱨᱴ ᱨᱮᱵᱚᱱ ᱧᱮᱞᱟ ᱚᱱᱠᱟᱜᱮ ᱚᱱᱚᱬᱦᱮ ᱠᱚ᱾ 10 ᱨᱮ ᱦᱩᱭᱩᱜ ᱠᱟᱱᱟ ᱨᱟᱠᱟᱵᱚᱜ, 11 ᱨᱮ ᱢᱟᱨᱟᱝᱚᱜ, 12 ᱨᱮ ᱡᱟᱱᱟᱢ ᱨᱚᱲ, 13 ᱨᱮ ᱤᱧ ᱤᱧᱟᱹᱜ ᱡᱟᱱᱟᱢ ᱨᱚᱲ, 14 ᱨᱮ ᱥᱩᱛᱟᱹᱢ ᱛᱟᱠᱚᱭ, 15 ᱨᱮ ᱵᱩᱨᱩ ᱡᱷᱟᱨᱱᱟ, 16 ᱨᱮ ᱦᱮᱸᱥᱟᱜ ᱫᱟᱨᱮ, 17 ᱨᱮ ᱥᱮᱵᱮᱞ ᱨᱚᱲ, 19 ᱨᱮ ᱫᱟᱸᱥᱟᱭ ᱵᱚᱸᱜᱟ᱾ ᱛᱮᱦᱮᱧ ᱫᱚ ᱛᱟᱦᱞᱮ ᱱᱚᱣᱟ ᱚᱱᱚᱬᱦᱮ ᱠᱚᱜᱮ ᱢᱤᱢᱤᱫᱴᱟᱜ ᱛᱤᱧ ᱯᱟᱲᱦᱟᱣ ᱟᱸᱡᱚᱢ ᱟᱵᱚᱱᱟ᱾ ᱫᱮᱞᱟ ᱛᱟᱦᱞᱮ ᱟᱨ ᱵᱟᱵᱚᱱ ᱵᱤᱞᱚᱢᱟ, ᱥᱟᱱᱟᱢ ᱠᱚ ᱟᱨᱫᱟᱥ ᱱᱚᱣᱟ ᱚᱱᱚᱬᱦᱮ ᱥᱟᱱᱟᱢ ᱠᱚᱵᱚᱱ ᱧᱮᱞ ᱥᱟᱸᱜᱮᱭᱟ᱾ ᱫᱮᱞᱟ ᱛᱟᱦᱞᱮ ᱵᱚᱱ ᱮᱛᱚᱦᱚᱵ ᱞᱮᱜᱮ᱾ 10 ᱨᱮᱱᱟᱜ ᱚᱱᱚᱬᱦᱮ, ᱨᱟᱠᱟᱵᱚᱜ᱾ ᱵᱷᱟᱨᱚᱛ ᱨᱮᱱ ᱜᱚ ᱵᱟᱵᱟ ᱱᱟᱣᱟ ᱱᱟᱣᱟ ᱦᱚᱨ ᱵᱚ ᱥᱟᱵᱟ, ᱵᱟᱝᱠᱷᱟᱱ ᱫᱚ ᱫᱷᱟᱹᱨᱛᱤ ᱨᱮ ᱩᱠᱩᱜ ᱛᱟᱵᱚᱱ ᱴᱷᱟᱶ᱾ ᱠᱟᱹᱢᱤ ᱛᱟᱵᱚ ᱦᱤᱨᱤᱡ ᱯᱟᱹᱨᱤᱡ ᱜᱚᱴᱟᱭ ᱞᱟᱹᱜᱤᱫ ᱟᱵᱚ ᱠᱷᱟᱹᱛᱤᱨ᱾ ᱫᱤᱥᱚᱢ ᱨᱮᱭᱟᱜ ᱥᱟᱱᱟᱢ ᱠᱟᱹᱢᱤ ᱫᱮᱵᱚ ᱥᱟᱢᱴᱟᱣ᱾ ᱵᱟᱰᱟᱭ ᱠᱟᱛᱮᱱ ᱪᱟᱜ ᱵᱚ ᱛᱮᱛᱷᱟᱜ, ᱧᱩᱛ ᱛᱟᱭᱚᱢ ᱱᱚᱜᱼᱚᱭ ᱥᱮᱛᱟᱜ, ᱟᱵᱚ ᱵᱚ ᱩᱨᱩᱢ ᱛᱟᱵᱚ ᱟᱵᱚᱱᱟᱜ ᱫᱤᱥᱚᱢ᱾ ᱟᱵᱚ ᱛᱮᱜᱮ ᱨᱮᱸᱜᱮᱡ ᱨᱟᱵᱟᱝ ᱞᱟᱜᱟᱭᱟᱵᱚ, ᱦᱮᱸ ᱥᱮ ᱵᱟᱝ? ᱟᱵᱚ ᱛᱮᱵᱚ ᱤᱥᱤᱱᱟ, ᱟᱵᱚ ᱛᱮᱵᱚ ᱡᱚᱢᱟ᱾ ᱫᱮᱞᱟ ᱵᱚᱱ ᱦᱩᱫᱟᱹ ᱦᱩᱫᱟᱹ ᱪᱮᱫᱟᱵᱚᱱ ᱜᱩᱱ ᱵᱤᱨᱫᱟᱹ, ᱜᱩᱱ ᱵᱤᱨᱫᱟᱹ ᱵᱮᱜᱚᱨ ᱡᱟᱦᱟᱸᱭ ᱵᱟᱠᱚ ᱢᱟᱨᱟᱝᱚᱜ᱾ ᱢᱩᱡ ᱞᱮᱠᱟ ᱡᱩᱨᱩᱠ ᱡᱩᱨᱩᱠ ᱠᱟᱹᱢᱤ ᱨᱮᱫᱚ ᱫᱮᱵᱚᱱ ᱥᱩᱨᱩᱜ, ᱛᱤᱢᱤᱱ ᱫᱤᱱ ᱵᱚ ᱛᱟᱦᱮᱸ ᱠᱚᱜᱼᱟ ᱜᱟᱹᱭ ᱛᱟᱭᱚᱢ ᱠᱚᱸᱜ᱾ ᱞᱮᱠᱷᱟ ᱞᱮᱠᱷᱟ ᱥᱟᱱᱟᱢ ᱦᱚᱲ ᱥᱮᱬᱟᱭᱟᱵᱚ ᱨᱟᱡᱽ ᱨᱚᱲ, ᱨᱟᱡᱽ ᱨᱚᱲ ᱨᱟᱠᱟᱵ ᱞᱟᱹᱜᱤᱫ ᱫᱮᱵᱚᱱ ᱠᱩᱨᱩᱢᱩᱴᱩ᱾ ᱡᱟᱱᱟᱢ ᱨᱚᱲ ᱦᱚᱸ ᱟᱫᱚ ᱮᱱᱛᱮᱱ ᱵᱟᱵᱚᱱ ᱦᱤᱲᱤᱧ ᱚᱱᱟ ᱢᱮᱱᱛᱮᱱ, ᱦᱟᱨᱟᱜ ᱛᱟᱵᱚᱱ ᱫᱤᱞ ᱫᱟᱲᱮ ᱫᱷᱟᱹᱨᱛᱤ ᱨᱮᱠᱚ ᱞᱟᱹᱴᱩ᱾ ᱫᱷᱟᱹᱨᱛᱤ ᱨᱮ ᱪᱤᱠᱟᱹᱲ ᱟᱲᱟᱝ ᱩᱫᱩᱜ ᱞᱮᱫ ᱵᱚᱱ ᱟᱵᱚ ᱢᱟᱲᱟᱝ, ᱱᱤᱛ ᱫᱚᱵᱚ ᱯᱟᱸᱫᱚᱞᱚᱜᱼᱟ ᱚᱠᱟ ᱞᱟᱡᱟᱣ ᱛᱮ? ᱱᱟᱦᱟᱜ ᱠᱚ ᱧᱩᱢ ᱯᱩᱨᱩᱵ ᱯᱟᱹᱪᱷᱤᱢ, ᱪᱤᱠᱟᱹᱲ ᱟᱠᱚ ᱟᱬᱜᱚᱵ ᱟᱹᱪᱷᱤᱢ, ᱚᱱᱟ ᱧᱩᱛᱩᱢ ᱱᱤᱛ ᱫᱚᱵᱚ ᱛᱟᱭᱚᱢ ᱛᱟᱠᱚ ᱦᱮᱸ᱾ ᱛᱚᱦᱚᱫ ᱛᱟᱹᱠᱤᱡ ᱵᱟᱵᱚᱱ ᱵᱟᱛᱟᱣ, ᱞᱟᱦᱟᱜ ᱟᱵᱚᱱ ᱧᱩᱛᱩᱢ ᱦᱟᱛᱟᱣ, ᱮᱭᱟᱭ ᱨᱮᱫᱚ ᱵᱟᱵᱚᱱ ᱛᱷᱤᱨᱩᱜ, ᱯᱩᱨᱟᱹᱣᱟᱵᱚ 10᱾ ᱟᱵᱚᱱᱟᱜ ᱫᱟᱲᱮ ᱠᱷᱟᱹᱛᱤᱨ ᱫᱤᱥᱚᱢ ᱡᱷᱟᱹᱨᱱᱤ ᱦᱤᱯᱤᱲ ᱦᱤᱯᱤᱲ ᱪᱮᱨᱪᱷᱟ ᱜᱮᱵᱚ ᱫᱚᱦᱚ ᱠᱟᱜᱼᱟ ᱫᱷᱟᱹᱨᱛᱤ ᱦᱚᱲ ᱠᱚ ᱧᱮᱞ᱾ 11 ᱨᱮᱱᱟᱜ ᱚᱱᱚᱬᱦᱮ, ᱢᱟᱨᱟᱝᱚᱜ᱾ ᱥᱩᱯᱩᱞᱩᱜ ᱢᱟᱞᱟ ᱜᱩᱛᱩᱭᱟᱵᱚᱱ ᱫᱮᱞᱟ, ᱦᱚᱨᱚᱜ ᱜᱟᱵᱚ ᱵᱚᱭᱦᱟ ᱢᱤᱢᱤᱫ ᱜᱚᱴᱟᱝ᱾ ᱫᱮᱞᱟ ᱦᱟᱨᱮ ᱯᱷᱟᱨᱮ ᱫᱷᱟᱹᱨᱛᱤ ᱥᱚᱵᱷᱟ ᱠᱚᱨᱮ, ᱢᱟᱞᱟ ᱨᱮᱭᱟᱜ ᱥᱮᱵᱮᱞ ᱥᱚ ᱵᱚᱱ ᱚᱴᱟᱝ᱾ ᱵᱟᱹᱲᱤᱡ ᱢᱟᱞᱟ ᱨᱮ ᱟᱵᱚ ᱛᱟᱞᱟᱨᱮ, ᱨᱮᱴᱷᱟ ᱨᱤᱴᱷᱤ ᱤᱛᱟᱹ ᱫᱮᱵᱚᱱ ᱢᱟᱨᱚᱛ, ᱨᱚᱲ ᱞᱟᱸᱫᱟ ᱨᱮ ᱯᱚᱥᱠᱟ ᱯᱷᱟᱸᱫᱟ ᱨᱮ ᱵᱚᱭᱦᱟ, ᱫᱤᱥᱟᱹᱭ ᱢᱟᱵᱚ ᱫᱩᱞᱟᱹᱲ ᱵᱷᱟᱨᱚᱛ᱾ ᱫᱤᱥᱚᱢ ᱡᱷᱟᱹᱱᱰᱤ ᱫᱮ ᱥᱟᱱᱟᱢ ᱴᱟᱺᱰᱤ, ᱩᱫᱩᱜᱟᱵᱚ ᱦᱚᱲ ᱠᱚ ᱵᱮᱸᱜᱮᱫ ᱱᱚᱛᱮ᱾ ᱚᱲᱟᱜ ᱨᱮᱦᱚᱸ ᱵᱚᱭᱦᱟ, ᱮᱴᱟᱜ ᱨᱮᱦᱚᱸ ᱵᱚᱭᱦᱟ, ᱛᱟᱦᱮᱱᱟᱵᱚ ᱵᱚᱭᱦᱟ ᱠᱮᱱᱮ ᱠᱚᱛᱮ᱾ ᱥᱮᱬᱟᱭᱟᱵᱚ ᱚᱞᱚᱜ, ᱜᱮᱭᱟᱱ ᱛᱮᱵᱚᱱ ᱛᱚᱞᱚᱜ, ᱚᱞᱚᱜ ᱛᱮᱫᱚ ᱫᱮᱥᱮ ᱵᱟᱵᱚᱱ ᱡᱟᱹᱱᱩᱜ᱾ ᱥᱮᱸᱜᱮᱞ ᱛᱮ ᱵᱟᱝ ᱞᱚᱜᱼᱟ, ᱚᱦᱚ ᱦᱤᱲᱤᱧ ᱠᱚᱜᱼᱟ, ᱵᱤᱨᱫᱟᱹ ᱠᱷᱚᱱᱟᱜ ᱢᱟᱨᱟᱝ ᱫᱷᱚᱱ ᱫᱚ ᱵᱟᱹᱱᱩᱜ᱾ ᱵᱟᱰᱟᱭ ᱠᱟᱛᱮᱱ ᱚᱞᱚᱜ, ᱡᱟᱦᱟᱸᱭ ᱨᱮᱜᱮᱢ ᱵᱚᱞᱚᱜ, ᱚᱞᱚᱜ ᱨᱮᱭᱟᱜ ᱢᱟᱹᱱ ᱛᱟᱦᱮᱱ ᱛᱟᱢᱟᱱ᱾ ᱡᱤᱣᱤ ᱢᱟᱨᱥᱟᱞᱟᱭ, ᱦᱚᱨ ᱮ ᱟᱨᱥᱟᱞᱟᱭ, ᱚᱞᱚᱜ ᱵᱟᱰᱟᱭ ᱦᱚᱲᱮ ᱦᱩᱭᱩᱜ ᱥᱩᱢᱟᱹᱱ᱾ 12 ᱨᱮᱱᱟᱜ ᱚᱱᱚᱬᱦᱮ, ᱡᱟᱱᱟᱢ ᱨᱚᱲ᱾ ᱟᱵᱚ ᱯᱟᱹᱨᱥᱤ ᱛᱮ ᱨᱚᱲ ᱡᱚᱝ ᱟᱹᱰᱤ ᱨᱟᱹᱥᱠᱟᱹ ᱵᱩᱡᱷᱟᱹᱜ, ᱫᱤᱞ ᱥᱮᱸᱜᱮᱞ ᱜᱮ ᱪᱚᱝ ᱚᱝ᱾ ᱟᱵᱚ ᱥᱮᱨᱮᱧ, ᱟᱵᱚ ᱨᱚᱲ, ᱵᱟᱝ ᱪᱚᱝ ᱦᱩᱰᱤᱧ, ᱵᱟᱵᱚ ᱱᱤᱫᱷᱟᱹᱱ ᱟᱵᱚ ᱦᱚᱲ᱾ ᱚᱠᱛᱚ ᱯᱟᱨᱚᱢᱚᱜ ᱠᱟᱱ ᱯᱚᱲ ᱯᱚᱲ, ᱫᱮᱞᱟ ᱡᱚᱛᱚ ᱠᱚᱛᱮ ᱦᱟᱨᱟᱭᱟᱵᱚᱱ ᱟᱵᱚ ᱨᱚᱲ᱾ ᱠᱩᱨᱩᱢᱩᱴᱩ ᱛᱮ ᱫᱮᱵᱚᱱ ᱚᱞ, ᱮᱴᱟᱜ ᱵᱷᱟᱥᱟ ᱠᱷᱚᱱ ᱨᱚᱲ ᱛᱟᱵᱚᱱ ᱫᱮᱵᱚ ᱨᱚᱲ᱾ ᱵᱷᱟᱥᱟ ᱥᱟᱜᱚᱨ ᱦᱚᱲᱟᱜ ᱠᱷᱤᱲ ᱠᱷᱤᱲ, ᱞᱟᱜᱟ ᱞᱟᱜᱟᱭ ᱛᱟᱢ ᱟᱢᱟᱜ ᱥᱟᱜᱟᱲ ᱟᱞᱚᱢ ᱛᱷᱤᱨ᱾ ᱡᱟᱱᱟᱢ ᱨᱚᱲ ᱫᱚ ᱥᱟᱶᱦᱟᱭ ᱛᱟᱢ, ᱡᱟᱱᱟᱢ ᱨᱚᱲ ᱛᱮᱜᱮ ᱥᱟᱹᱨᱤᱱ ᱨᱟᱹᱥᱠᱟᱹ ᱫᱚᱨᱮᱢ ᱧᱟᱢ᱾ ᱮᱴᱟᱜ ᱨᱚᱲ ᱠᱚ ᱮᱴᱟᱜᱟᱜ ᱥᱚᱦᱚᱫ, ᱟᱵᱚᱣᱟᱜ ᱨᱚᱲ ᱦᱚᱸ ᱫᱮᱵᱚᱱ ᱞᱟᱦᱟ ᱤᱫᱤ ᱦᱚᱫ᱾ ᱡᱤᱣᱤ ᱵᱟᱹᱲᱤᱡ ᱪᱮᱫ ᱤᱧ ᱢᱮᱱ, ᱩᱫᱟᱹ ᱫᱟᱸᱜᱟᱲ ᱨᱮ ᱡᱟᱱᱟᱢ ᱨᱚᱲ ᱥᱤᱧ ᱛᱟᱦᱮᱸᱭᱮᱱ᱾ 13 ᱨᱮᱱᱟᱜ ᱚᱱᱚᱬᱦᱮ, ᱮ ᱤᱧᱟᱜ ᱡᱟᱱᱟᱢ ᱨᱚᱲ, ᱵᱟᱞᱮ ᱛᱚᱞᱟᱥ ᱟᱠᱟᱫ ᱢᱮᱭᱟ ᱟᱞᱮ ᱮᱠᱷᱮᱱ ᱦᱚᱦᱟᱞ ᱦᱚᱲ, ᱟᱞᱚᱢ ᱨᱟᱜᱟ, ᱟᱞᱚᱢ ᱦᱚᱢᱚᱨ, ᱮ ᱤᱧᱟᱜ ᱡᱟᱱᱟᱢ ᱨᱚᱲ᱾ ᱫᱷᱩᱨᱩ ᱫᱷᱩᱥᱩ ᱩᱵ ᱛᱟᱢ, ᱠᱮᱣᱮ ᱰᱮᱰᱮ ᱦᱚᱲᱢᱚ ᱛᱟᱢ, ᱢᱮᱱᱟᱜ ᱢᱮᱭᱟ ᱜᱮᱫᱮᱞ ᱴᱮᱯᱮᱞ, ᱛᱤᱱᱟᱹᱜ ᱥᱮᱫᱟᱭ ᱠᱷᱚᱱ ᱪᱚᱝ ᱦᱟᱭ᱾ ᱟᱞᱚᱢ ᱨᱟᱜᱟ, ᱟᱞᱚᱢ ᱦᱚᱢᱚᱨᱟ, ᱦᱤᱲᱤᱧ ᱠᱟᱜ ᱢᱮ ᱱᱚᱣᱟ ᱴᱟᱭ᱾ ᱥᱩᱱᱩᱢ ᱥᱩᱫᱮᱫ ᱵᱟᱝ ᱧᱟᱢᱟᱢ, ᱜᱚᱥᱚ ᱟᱠᱟᱫ ᱦᱚᱲᱢᱚ ᱛᱟᱢ᱾ ᱛᱤᱱᱟᱹᱜ ᱱᱤᱫᱷᱟᱹᱱ ᱡᱟᱸᱫᱮ ᱛᱟᱸᱫᱮ ᱢᱮᱱᱟᱜ ᱜᱮᱭᱟ ᱜᱤᱰᱤ ᱱᱟᱯᱚᱲ᱾ ᱟᱞᱚᱢ ᱨᱟᱜᱟ, ᱟᱞᱚᱢ ᱦᱚᱢᱚᱨ, ᱮ ᱧᱤᱫᱟᱹ ᱡᱟᱱᱟᱢ ᱨᱚᱲ᱾ ᱨᱟᱜ ᱮᱫ ᱠᱟᱱᱟᱢ ᱟᱢ ᱫᱚ ᱪᱟᱜ, ᱡᱤᱣᱤ ᱞᱚᱜ ᱠᱟᱱ ᱟᱞᱮᱭᱟᱜ᱾ ᱟᱞᱚᱢ ᱟᱹᱜᱩᱭ ᱢᱮᱫ ᱫᱟᱜ, ᱥᱟᱹᱨᱤ ᱡᱩᱜᱩᱫ ᱢᱟᱱᱣᱟᱣᱟᱜ ᱫᱩᱠ ᱫᱚ ᱟᱹᱫᱷᱤᱜ ᱛᱟᱢᱟ᱾ ᱥᱟᱱᱟᱢ ᱨᱚᱜᱚᱲ ᱜᱮ ᱡᱚᱲᱟᱣ, ᱨᱟᱜᱮᱫ ᱠᱟᱱᱟ ᱠᱚ ᱢᱟᱨᱟᱜ, ᱫᱤᱥᱚᱢ ᱡᱟᱠᱮᱫ ᱛᱷᱟᱨ ᱛᱷᱟᱨᱟᱜ᱾ ᱥᱟᱦᱟᱣᱚᱜᱼᱟ ᱱᱚᱣᱟ ᱧᱩᱛᱟᱹᱛ, ᱪᱟᱸᱫᱚᱭ ᱨᱟᱠᱟᱵ ᱥᱮᱨᱢᱟ ᱨᱮ᱾ ᱟᱞᱚᱢ ᱨᱟᱜᱟ, ᱟᱞᱚᱢ ᱦᱚᱢᱚᱨ, ᱡᱚᱛᱚ ᱟᱫᱚᱢ ᱧᱟᱢᱟ ᱨᱮ᱾ ᱡᱟᱹᱱᱤᱡ ᱟᱢ ᱫᱚ ᱵᱟᱢ ᱞᱟᱸᱫᱟᱭ, ᱡᱚᱨᱚᱣᱟᱜ ᱢᱟ ᱵᱟᱦᱟ ᱫᱟᱜ᱾ ᱟᱢᱟᱜ ᱥᱚᱱᱚᱛ ᱥᱮᱵᱟ ᱨᱮᱞᱮ ᱛᱤᱸᱜᱩᱱ ᱠᱟᱱᱟ ᱥᱟᱸᱜᱮ ᱦᱚᱲ᱾ ᱟᱞᱚᱢ ᱨᱟᱜᱟ, ᱟᱞᱚᱢ ᱦᱚᱢᱚᱨ, ᱮ ᱤᱧᱟᱜ ᱡᱟᱱᱟᱢ ᱨᱚᱲ᱾ ᱡᱟᱦᱟᱱᱟᱜ ᱜᱮ ᱢᱤᱫ ᱫᱚᱥᱟ ᱵᱟᱪᱚ ᱛᱟᱦᱮᱱ ᱢᱤᱫ ᱨᱚᱥᱟ, ᱵᱩᱜᱮ ᱵᱟᱹᱲᱤᱡ ᱚᱛᱚᱝ ᱛᱟᱭᱚᱢ ᱦᱤᱡᱩᱜ ᱥᱮᱱᱚᱜ ᱫᱷᱟᱹᱨᱛᱤ ᱨᱮ᱾ ᱵᱚᱜᱮ ᱵᱟᱹᱲᱤᱡ ᱨᱮᱭᱟᱜ ᱡᱟᱦᱟᱱ ᱵᱟᱪᱚ ᱛᱟᱦᱮᱱ ᱟᱫ ᱛᱤᱨᱮ᱾ ᱟᱞᱮ ᱪᱮᱛᱟᱱ ᱫᱟᱭᱟᱣᱟᱱ ᱟᱢ ᱵᱟᱝ ᱮᱢ ᱛᱟᱦᱮᱱ ᱠᱷᱟᱱ, ᱜᱩᱸᱜᱮ ᱜᱮᱞᱮ ᱛᱟᱦᱮᱸ ᱠᱚᱜᱼᱟ ᱱᱩᱱᱟᱹᱜ ᱱᱟᱯᱟᱭ ᱦᱚᱲ᱾ ᱟᱢᱮᱢ ᱵᱩᱜᱮ ᱛᱚᱨᱟᱣ ᱠᱟᱞᱮᱢᱮ, ᱮ ᱤᱧᱟᱜ ᱡᱟᱱᱟᱢ ᱨᱚᱲ᱾ ᱟᱢᱟᱜ ᱤᱧᱟᱜ ᱫᱩᱯᱩᱞᱟᱹᱲ ᱛᱟᱦᱮᱸ ᱚᱪᱚᱭ ᱠᱟᱲᱟ ᱠᱟᱲ᱾ ᱡᱤᱣᱤ ᱡᱤᱣᱤᱢ ᱛᱚᱯᱚᱞ ᱟᱠᱟᱱ, ᱮ ᱤᱧᱟᱜ ᱡᱟᱱᱟᱢ ᱨᱚᱲ᱾ ᱛᱚᱠᱚᱞ ᱥᱚᱠᱚᱞ ᱥᱟᱱᱟᱢ ᱠᱚᱨᱮᱱ ᱫᱤᱥᱟᱹᱭ ᱢᱮ ᱢᱟ ᱟᱹᱰᱤ ᱫᱚᱞ᱾ 14 ᱨᱮᱱᱟᱜ ᱚᱱᱚᱬᱦᱮ, ᱥᱩᱛᱟᱹᱢ ᱛᱟᱠᱚᱭ᱾ ᱚᱲᱟᱜ ᱚᱲᱟᱜ ᱪᱟᱨᱠᱷᱟ ᱥᱟᱰᱮ, ᱨᱮᱜᱚᱨ ᱨᱮᱜᱚᱨ ᱴᱷᱚᱜ, ᱟᱞᱟᱝ ᱦᱚᱸ ᱫᱟᱹᱭ ᱠᱩᱲᱱᱤ ᱠᱟᱛᱮᱱ ᱵᱟᱞᱟᱝ ᱛᱟᱦᱮᱸ ᱠᱚᱜ᱾ ᱛᱩᱞᱟᱹᱢ ᱢᱮᱱᱟᱜ ᱦᱟᱸᱰᱷᱟ ᱯᱮᱨᱮᱡ, ᱫᱟᱸᱥᱟᱭ ᱵᱚᱸᱜᱟ ᱨᱮᱭᱟᱜ ᱟᱱᱟᱠ ᱨᱮ ᱟᱜᱼᱥᱟᱨ ᱢᱮᱱᱟᱜ ᱛᱩᱞᱟᱹᱢ ᱯᱤᱛᱟᱹᱛ ᱛᱮᱭᱟᱜ᱾ ᱨᱤᱫ ᱯᱤᱛᱟᱹᱛ ᱠᱟᱛᱮᱱ ᱛᱩᱞᱟᱹᱢ ᱥᱩᱛᱟᱹᱢ ᱫᱮᱞᱟᱝ ᱛᱟᱠᱚᱭ, ᱥᱩᱛᱟᱹᱢ ᱫᱮᱞᱟᱝ ᱛᱟᱠᱚᱭ ᱡᱚᱝᱟ, ᱫᱩᱥᱟᱹᱣ ᱵᱟᱞᱟᱝ ᱚᱠᱚᱭ᱾ ᱛᱩᱞᱟᱹᱢ ᱨᱮᱱᱟᱜ ᱥᱩᱛᱟᱹᱢ ᱛᱟᱠᱚᱭ ᱵᱟᱞᱟᱝ ᱟᱡᱷᱟᱴᱚᱜ᱾ ᱚᱲᱟᱜ ᱚᱲᱟᱜ ᱪᱟᱨᱠᱷᱟ ᱥᱟᱰᱮ, ᱨᱮᱸᱜᱚᱭ ᱨᱮᱸᱜᱚᱭ ᱴᱷᱚᱜ᱾ ᱛᱟᱠᱚᱭ ᱥᱩᱛᱟᱹᱢ ᱨᱮᱭᱟᱜ ᱵᱟᱰᱟᱭ ᱛᱮ ᱟᱞᱟᱝᱟᱜ ᱠᱷᱟᱹᱰᱤ ᱵᱟᱸᱫᱮᱭᱟᱞᱟᱝ ᱥᱤᱥᱚᱭ ᱞᱚᱥᱚᱭ ᱨᱟᱹᱥᱠᱟᱹᱜ ᱟᱞᱟᱝ ᱟᱹᱰᱤ᱾ ᱥᱩᱛᱟᱹᱢ ᱛᱟᱠᱚᱭ ᱨᱮᱫᱚ ᱵᱟᱹᱱᱩᱜ ᱡᱟᱦᱟᱱ ᱞᱟᱡᱟᱣ ᱵᱚᱛᱚᱨ, ᱵᱟᱞᱟᱝ ᱛᱟᱦᱮᱱ ᱜᱮᱸᱫᱮᱡ ᱯᱮᱴᱮᱡ ᱛᱟᱠᱚᱭ ᱛᱮᱞᱟᱝ ᱛᱷᱤᱠᱚᱞ᱾ ᱠᱮᱴᱮᱡ ᱠᱷᱟᱹᱰᱤ ᱛᱮᱞᱟᱝ ᱵᱟᱸᱫᱮᱱ ᱵᱟᱞᱟᱝ ᱟᱹᱲᱤᱥᱚᱜ᱾ ᱚᱲᱟᱜ ᱚᱲᱟᱜ ᱪᱟᱨᱠᱷᱟ ᱥᱟᱰᱮ, ᱨᱮᱸᱜᱚᱭ ᱨᱮᱸᱜᱚᱭ ᱴᱷᱚᱜ᱾ ᱫᱩᱞᱟᱹᱲ ᱞᱮᱫᱟᱭ ᱛᱟᱠᱚᱭ ᱠᱟᱹᱢᱤ ᱜᱟᱹᱱᱫᱷᱤ ᱵᱟᱵᱟ ᱛᱟᱵᱚᱱ, ᱛᱟᱠᱚᱭ ᱛᱩᱞᱩᱡ ᱥᱟᱹᱫᱷᱤᱱ ᱠᱮᱫᱟᱭ ᱫᱩᱞᱟᱹᱲ ᱫᱤᱥᱚᱢ ᱛᱟᱵᱚᱱ᱾ ᱟᱞᱟᱝ ᱞᱟᱹᱜᱤᱫ ᱠᱩᱲᱟᱹᱣ ᱠᱟᱛᱮᱱ ᱦᱚᱲ ᱞᱟᱝ ᱮᱢᱟ ᱠᱚᱣᱟ, ᱫᱚᱞᱮᱭᱟᱛᱮ ᱛᱟᱠᱚᱭ ᱡᱚᱝ ᱥᱮᱨᱮᱧᱟᱞᱟᱝ ᱱᱚᱣᱟ᱾ ᱚᱲᱟᱜ ᱚᱲᱟᱜ ᱪᱟᱨᱠᱷᱟ ᱥᱟᱰᱮ, ᱨᱮᱸᱜᱚᱭ ᱨᱮᱸᱜᱚᱭ ᱴᱷᱚᱸᱜ ᱥᱩᱛᱟᱹᱢ ᱫᱮᱞᱟᱝ ᱛᱟᱠᱚᱭ ᱡᱚᱝᱟ ᱵᱟᱞᱟᱝ ᱟᱹᱲᱤᱥᱚᱜ᱾ 15 ᱨᱮᱱᱟᱜ ᱚᱱᱚᱬᱦᱮ, ᱵᱩᱨᱩ ᱡᱷᱟᱨᱱᱟ᱾ ᱵᱩᱨᱩ ᱡᱷᱟᱨᱱᱟ, ᱟᱢ ᱫᱤᱱᱮᱢ ᱡᱷᱟᱨᱱᱟᱜ, ᱛᱤᱨᱮᱢ ᱛᱷᱤᱨᱩᱜ ᱜᱮᱛᱚᱢ ᱞᱟᱸᱫᱟ ᱯᱷᱟᱨᱱᱟᱜ᱾ ᱢᱤᱫ ᱨᱚᱜᱚᱲ ᱟᱢ ᱡᱷᱤᱨᱤ ᱡᱷᱤᱨᱤ ᱢᱟᱱᱟᱣ ᱞᱮᱫᱟ ᱞᱮᱢ ᱪᱟᱸᱫᱚ ᱛᱷᱟᱹᱨᱤ᱾ ᱵᱩᱨᱩ ᱡᱷᱟᱨᱱᱟ, ᱟᱢ ᱫᱤᱱᱮᱢ ᱡᱷᱟᱨᱱᱟᱜ, ᱱᱟᱹᱫᱤᱭᱟᱹ ᱨᱟᱯ ᱛᱮ ᱟᱢᱮᱢ ᱵᱟᱱᱱᱟᱜ, ᱡᱤᱭᱟᱹᱣ ᱠᱚᱣᱟᱜ ᱡᱤᱣᱤ ᱨᱮᱭᱟᱲ ᱠᱟᱛᱮᱱ ᱟᱬᱜᱚ ᱪᱟᱞᱟᱜ ᱟᱢ ᱮᱱᱮᱡ ᱠᱟᱛᱮ᱾ ᱵᱩᱨᱩ ᱡᱷᱟᱨᱱᱟ, ᱟᱢ ᱫᱤᱱᱮᱢ ᱡᱷᱟᱨᱱᱟᱜ, ᱫᱷᱤᱨᱤ ᱠᱩᱪᱟᱹᱲ ᱨᱮᱢ ᱱᱟᱱᱟ ᱛᱟᱨᱱᱟᱜ, ᱨᱟᱱ ᱨᱮᱦᱮᱫ ᱨᱮᱭᱟᱜ ᱥᱚ ᱥᱟᱞᱟᱜ ᱡᱚᱞᱟ ᱯᱟᱸᱡᱟᱭᱮᱢ ᱟᱬᱜᱚ ᱪᱟᱞᱟᱜ᱾ ᱵᱩᱨᱩ ᱡᱷᱟᱨᱱᱟ, ᱟᱢ ᱫᱤᱱᱮᱢ ᱡᱷᱟᱨᱱᱟᱜ, ᱨᱟᱹᱥᱠᱟᱹ ᱜᱮᱛᱟᱢ ᱜᱟᱛᱮ ᱵᱟᱝ ᱮᱢ ᱨᱮᱱᱟᱜ᱾ ᱵᱩᱨᱩ ᱡᱷᱟᱨᱱᱟ, ᱟᱢ ᱡᱩᱜᱽ ᱱᱚᱣᱟ, ᱟᱢ ᱞᱮᱠᱟᱱ ᱢᱚᱱᱮ ᱛᱤᱥᱤᱧ ᱧᱟᱢᱟ᱾ 16 ᱨᱮ ᱢᱮᱱᱟᱜᱼᱟ ᱚᱱᱚᱬᱦᱮ, ᱦᱮᱸᱥᱟᱜ ᱫᱟᱨᱮ᱾ ᱚᱞᱚᱜ ᱪᱟᱞᱟᱜ ᱦᱚᱨ ᱠᱚᱧᱮ ᱥᱮᱫ ᱨᱮ ᱛᱟᱦᱮᱸ ᱠᱟᱱᱟᱢ ᱢᱤᱫ ᱦᱮᱸᱥᱟᱜ ᱫᱟᱨᱮ᱾ ᱧᱮᱞᱮᱫ ᱠᱟᱹᱱᱟᱹᱧ ᱵᱷᱤᱸᱫᱟᱹᱲ ᱟᱠᱟᱱ, ᱚᱠᱚᱭ ᱢᱟᱜ ᱠᱮᱫ ᱢᱟᱨᱮ ᱢᱟᱨᱮ᱾ ᱛᱟᱦᱮᱱ ᱞᱟᱹᱜᱤᱫ ᱱᱚᱰᱮ ᱱᱤᱨᱚᱲᱟ ᱨᱮ ᱛᱩᱠᱟᱹ ᱞᱮᱫᱟ ᱠᱚ ᱠᱚᱸᱜ ᱟᱨ ᱠᱟᱹᱦᱩ, ᱩᱰᱟᱹᱜ ᱠᱟᱱᱟ ᱠᱚ ᱥᱮᱨᱢᱟ ᱨᱮ, ᱟᱥᱨᱟ ᱞᱟᱹᱜᱤᱫ ᱠᱚ ᱨᱟᱜ ᱮᱫ ᱛᱟᱹᱦᱩᱸ᱾ ᱡᱤᱨᱟᱹᱣ ᱞᱟᱹᱜᱤᱫ ᱞᱚᱞᱚ ᱥᱤᱛᱩᱝ ᱠᱚᱭᱚᱜ ᱟᱹᱜᱩᱣᱟᱹᱧ ᱫᱟᱨᱮ ᱩᱢᱩᱞ᱾ ᱢᱮᱱᱮᱠ ᱛᱮᱦᱮᱧ ᱵᱩᱡᱷᱟᱹᱜ ᱠᱟᱱᱟ ᱦᱟᱭᱛᱟ ᱦᱩᱭᱛᱩ ᱟᱨ ᱪᱟᱢᱟᱞ ᱪᱩᱢᱩᱞ ᱚᱠᱟᱨᱮ ᱠᱤᱱ ᱨᱟᱜᱟ᱾ ᱛᱮᱦᱮᱧ ᱠᱷᱚᱱᱟᱜ ᱡᱩᱨᱤ ᱢᱟᱞᱟ ᱯᱚᱛᱟᱢ ᱠᱩᱠᱩ ᱠᱩᱸᱣᱟᱹᱨ ᱟᱥᱨᱟ ᱫᱟᱨᱮ ᱛᱟᱹᱠᱤᱱ ᱵᱷᱤᱸᱫᱟᱹᱲ ᱟᱠᱟᱱ, ᱵᱟᱹᱠᱤᱱ ᱵᱟᱰᱟᱭ ᱟᱠᱟᱱ ᱱᱩᱠᱤᱱ ᱴᱩᱣᱟᱹᱨ᱾ ᱦᱮᱸᱥᱟᱜ ᱫᱟᱨᱮ ᱛᱤᱢᱤᱱ ᱱᱟᱯᱟᱭ ᱛᱟᱦᱮᱸ ᱠᱟᱱᱟᱢ ᱱᱚᱰᱮ, ᱦᱤᱯᱤᱲ ᱦᱤᱯᱤᱲ ᱩᱢᱩᱞ ᱛᱟᱢ ᱨᱮ ᱫᱩᱲᱩᱵ ᱥᱟᱶᱛᱮ ᱦᱤᱲᱤᱧᱚᱜ ᱠᱟᱱ ᱛᱟᱦᱮᱸᱫ ᱡᱤᱣᱤ ᱥᱤᱠᱤᱲ᱾ ᱟᱢᱟᱜ ᱩᱢᱩᱞ ᱨᱮᱜᱮ ᱫᱩᱲᱩᱵ ᱠᱟᱛᱮᱫ ᱚᱞᱮᱫ ᱛᱟᱦᱮᱸᱫ ᱠᱟᱹᱱᱟᱹᱧ ᱨᱚᱢᱚᱡᱽ ᱥᱮᱨᱮᱧ᱾ ᱟᱸᱡᱚᱢᱮᱫ ᱠᱚ ᱛᱟᱦᱮᱸᱫ ᱱᱚᱰᱮ ᱠᱷᱚᱱᱟᱜ ᱢᱤᱫ ᱰᱚᱸᱰᱮᱠ ᱨᱟᱨᱟᱜ ᱱᱤᱡᱚᱨ ᱥᱮᱨᱮᱧ᱾ ᱛᱮᱦᱮᱧ ᱠᱷᱚᱱᱟᱜ ᱟᱢᱟᱜ ᱨᱮᱭᱟᱲ ᱩᱢᱩᱞ ᱟᱫᱚ ᱵᱟᱝᱜᱤᱧ ᱧᱟᱢᱟ᱾ ᱡᱤᱨᱟᱹᱣ ᱵᱟᱰᱟᱜ ᱱᱚᱣᱟ ᱟᱹᱛᱩ ᱨᱮᱱ ᱟᱭᱳ ᱛᱮᱠᱚ ᱟᱫᱚ ᱵᱟᱠᱚ ᱧᱟᱢᱟ ᱟᱢᱟᱜ ᱟᱲᱟᱜ᱾ ᱥᱟᱹᱛ ᱠᱟᱛᱮᱱ ᱟᱢᱟᱜ ᱫᱷᱟᱹᱨᱛᱤ ᱠᱟᱹᱢᱤ ᱵᱟᱹᱜᱤᱭᱟᱞᱮ ᱠᱟᱱᱮᱢ ᱟᱹᱛᱷᱟᱹᱱ ᱛᱷᱟᱹᱱᱤ᱾ ᱪᱟᱞᱟᱜ ᱦᱩᱭᱩᱜ ᱛᱤᱧᱟ ᱟᱢ ᱞᱮᱠᱟ, ᱦᱟᱯᱮ ᱛᱟᱺᱜᱤ ᱢᱮ ᱦᱳ ᱢᱤᱫ ᱜᱷᱟᱹᱲᱤ᱾ 18 ᱨᱮᱱᱟᱜ ᱚᱱᱚᱬᱦᱮ ᱦᱩᱭᱩᱜ ᱠᱟᱱᱟ ᱫᱟᱸᱥᱟᱭ ᱵᱚᱸᱜᱟ᱾ ᱱᱚᱣᱟ ᱫᱚ ᱫᱚᱝ ᱨᱟᱹᱲ ᱛᱮᱦᱚᱸ ᱜᱟᱱᱚᱜᱼᱟ᱾ ᱟᱥᱟᱲ ᱵᱚᱸᱜᱟ ᱨᱮᱭᱟᱜ ᱦᱮᱸᱫᱮ ᱨᱤᱢᱤᱞ ᱫᱟᱸᱥᱟᱭ ᱵᱚᱸᱜᱟ ᱛᱮᱫᱚ ᱨᱮᱭᱟᱲ ᱟᱠᱟᱱ ᱥᱮᱨᱢᱟ ᱯᱩᱨᱤ ᱨᱮ ᱩᱢᱤᱞ ᱡᱷᱟᱹᱢᱤᱞ ᱮᱫᱮᱞ ᱛᱩᱢᱟᱹᱞ ᱞᱮᱠᱟ ᱚᱴᱟᱝᱚᱜ ᱠᱟᱱ᱾ ᱨᱤᱞᱟᱹᱢᱟᱞᱟ ᱫᱟᱜ ᱛᱟᱦᱮᱱ ᱯᱩᱠᱷᱨᱤ ᱨᱮ ᱫᱷᱟᱨᱮ ᱛᱮᱫᱚ ᱧᱮᱞᱚᱜ ᱩᱯᱟᱹᱞ ᱵᱟᱦᱟ᱾ ᱯᱚᱨᱟᱭᱱᱤ ᱮ ᱢᱮᱱᱟᱭ, ᱤᱧ ᱯᱮ ᱧᱩᱢᱤᱧ ᱛᱤᱨᱮ, ᱩᱯᱟᱹᱞ ᱛᱟᱭᱚᱢ ᱛᱮᱯᱮ ᱤᱧ ᱜᱮ ᱞᱟᱦᱟ᱾ ᱛᱚᱸᱜᱮ ᱛᱤᱸᱜᱩ ᱟᱠᱟᱱᱟᱭ ᱵᱤᱨ ᱨᱮ ᱥᱟᱯᱟ ᱨᱚᱝ ᱥᱮᱯᱮᱧ ᱠᱟᱛᱮᱱ ᱵᱟᱦᱟ ᱤᱯᱤᱞ ᱞᱮᱠᱟ᱾ ᱫᱤᱞᱮᱫ ᱫᱚᱯᱮ ᱢᱟᱱᱣᱟ ᱤᱧᱟᱜ ᱛᱟᱲᱟᱢ ᱯᱟᱨᱚᱢ, ᱪᱮᱫ ᱛᱮ ᱩᱯᱟᱹᱞ ᱠᱷᱚᱱᱤᱧ ᱠᱷᱟᱴᱚ ᱟᱠᱟᱱ᱾ ᱫᱟᱸᱥᱟᱭ ᱪᱟᱸᱫᱚ ᱛᱮᱨᱫᱮᱡ ᱯᱷᱟᱹᱨᱪᱟᱹ ᱧᱮᱞᱚᱜ, ᱚᱛ ᱯᱷᱟᱨᱪᱟ ᱧᱮᱞᱚᱜ, ᱥᱮᱨᱢᱟ ᱯᱷᱟᱨᱪᱟ᱾ ᱪᱟᱸᱫᱚ ᱫᱷᱟᱨᱮ ᱛᱮ ᱨᱟᱯ ᱢᱮᱞᱚᱜ ᱢᱮᱞᱚᱜ, ᱜᱷᱟᱱᱮ ᱥᱟᱹᱱᱟᱹᱧ ᱜᱚᱜᱚᱜ ᱜᱷᱟᱱᱮ ᱞᱚᱜ ᱪᱟ᱾ ᱫᱟᱨᱟᱭ ᱠᱟᱱ ᱡᱷᱟᱞᱟ ᱢᱟᱞᱟ ᱫᱟᱸᱥᱟᱭ, ᱚᱠᱟᱨᱮ ᱛᱤᱧ ᱜᱚ ᱢᱟᱨᱟᱜ ᱯᱷᱤᱧᱪᱟᱹᱨ, ᱡᱩᱱᱩᱨ ᱵᱟᱹᱱᱩᱜ ᱛᱤᱧ, ᱦᱟᱭ ᱨᱮ ᱦᱟᱭ ᱨᱮ ᱫᱟᱸᱥᱟᱭ ᱮᱱᱮᱡ ᱨᱟᱹᱥᱠᱟᱹ ᱪᱮᱠᱟᱛᱤᱧ ᱦᱟᱨᱟ᱾ ᱛᱮᱦᱮᱧᱟᱜ ᱵᱷᱩᱨᱠᱟᱹ ᱤᱯᱤᱞ ᱚᱱᱚᱬᱦᱮ ᱯᱟᱲᱦᱟᱣ ᱫᱚ ᱱᱚᱰᱮ ᱜᱮ ᱠᱮᱪᱮᱫ ᱮᱱᱟ᱾ ᱵᱷᱤᱰᱤᱭᱳ ᱧᱮᱞ ᱠᱟᱛᱮᱫ ᱪᱮᱫ ᱞᱮᱠᱟ ᱵᱚᱱ ᱟᱹᱭᱠᱟᱹᱣ ᱠᱮᱜᱼᱟ, ᱚᱱᱟ ᱫᱚ ᱠᱚᱢᱮᱱᱴ ᱫᱟᱨᱟᱭ ᱛᱮᱜᱮ ᱞᱟᱹᱭ ᱛᱟᱵᱚᱱ ᱯᱮ᱾ ᱵᱷᱤᱰᱤᱭᱳ ᱵᱚᱱ ᱞᱟᱭᱤᱠ ᱢᱟ, ᱡᱟᱦᱟᱸᱭ ᱠᱚ ᱱᱚᱣᱟ ᱪᱮᱱᱮᱞ ᱵᱟᱵᱚᱱ ᱥᱟᱵᱥᱠᱨᱟᱭᱤᱵ ᱠᱟᱜᱼᱟ, ᱩᱱᱠᱩ ᱠᱚᱴᱷᱮᱱ ᱟᱨᱫᱟᱥ, ᱱᱚᱣᱟ ᱪᱮᱱᱮᱞ ᱵᱚᱱ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ, ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱞᱟᱭᱤᱠ, ᱥᱮᱭᱟᱨ, ᱠᱚᱢᱮᱱᱴ ᱫᱚ ᱟᱞᱚᱵᱚᱱ ᱦᱤᱲᱤᱧᱟ᱾ ᱢᱟ ᱛᱟᱦᱞᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱛᱟᱦᱮᱱ ᱠᱟᱱᱟ᱾ ᱫᱚᱦᱲᱟ ᱛᱮ ᱥᱟᱱᱟᱢ ᱠᱚ ᱜᱚᱰ ᱟᱨ ᱡᱚᱦᱟᱨ᱾